ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱢᱮᱱᱟᱜ ᱯᱮᱭᱟ ᱵᱟᱲᱮ? ᱛᱮᱦᱮᱧ ᱫᱚᱞᱤᱧ ᱵᱟᱲᱟᱭ ᱦᱚᱪᱚ ᱯᱮᱭᱟ ᱠᱤ ᱡᱮᱭᱥᱮ ᱣᱮᱵᱥᱟᱭᱤᱴ ᱠᱳᱭ ᱵᱷᱤ ᱤᱭᱩᱴᱩᱵᱽ ᱨᱮᱭᱟᱜ ᱞᱟᱢᱵᱟ ᱞᱤᱝᱠ ᱛᱟᱦᱮᱱ ᱠᱟᱱᱟ, ᱛᱚ ᱪᱮᱫ ᱞᱮᱠᱟᱛᱮ ᱟᱵᱮᱱ ᱞᱤᱝᱠ ᱵᱮᱱ ᱥᱚᱨᱴᱠᱟᱴ ᱪᱷᱳᱴᱟ ᱨᱩᱯ ᱛᱮᱵᱮᱱ ᱠᱚᱨᱟᱣᱟ, ᱚᱱᱟ ᱵᱟᱨᱮᱛᱮ ᱛᱮᱦᱮᱧ ᱞᱟᱹᱭ ᱦᱚᱪᱚ ᱵᱮᱱᱟ ᱠᱤ ᱟᱠᱷᱤᱨ ᱞᱟᱢᱵᱟ ᱞᱤᱝᱠ ᱪᱮᱫ ᱞᱮᱠᱟᱛᱮ ᱵᱮᱱ ᱥᱚᱨᱴᱠᱟᱴᱟ, ᱚᱱᱟ ᱵᱟᱨᱮᱛᱮ ᱛᱮᱦᱮᱧ ᱟᱵᱮᱱ ᱵᱷᱤᱰᱤᱭᱳ ᱞᱤᱧ ᱞᱟᱹᱭ ᱟᱵᱮᱱᱟ᱾ ᱟᱠᱷᱤᱨ ᱪᱮᱫ ᱟᱭᱥᱟ ᱮᱯᱥ ᱢᱮᱱᱟᱜᱼᱟ, ᱪᱟᱦᱮ ᱪᱮᱫ ᱣᱮᱵᱥᱟᱭᱤᱴ ᱢᱮᱱᱟᱜᱼᱟ, ᱛᱟᱠᱤ ᱚᱱᱟᱨᱮ ᱟᱵᱮᱱ ᱞᱚᱝ ᱞᱤᱝᱠ ᱵᱮᱱ ᱠᱚᱯᱤᱭᱟ, ᱪᱟᱦᱮ ᱚᱱᱟ ᱨᱮᱵᱮᱱ ᱡᱮᱭᱥᱮ ᱵᱮᱱ ᱰᱟᱞᱟᱣᱟ ᱛᱚ ᱚᱴᱳᱢᱮᱴᱤᱠ ᱟᱵᱮᱱᱟᱜ ᱥᱚᱨᱴᱠᱟᱴᱚᱜ ᱛᱟᱵᱮᱱᱟ᱾ ᱚᱱᱟ ᱵᱟᱨᱮᱛᱮ ᱯᱩᱨᱟᱹ ᱰᱤᱴᱮᱞ ᱞᱤᱧ ᱞᱟᱹᱭ ᱟᱵᱮᱱᱟ᱾ ᱢᱟ ᱛᱚᱵᱮ ᱠᱷᱟᱱ ᱵᱷᱤᱰᱤᱭᱳ ᱵᱚᱱ ᱮᱛᱚᱦᱚᱵᱟ᱾ ᱚᱱᱟ ᱢᱟᱲᱟᱝ ᱨᱮ ᱟᱹᱞᱤᱧᱟᱜ ᱩᱯᱨᱩᱢ, ᱟᱹᱞᱤᱧᱟᱜ ᱧᱩᱛᱩᱢ ᱫᱚ ᱚᱱᱤᱞ ᱠᱩᱢᱟᱨ ᱴᱩᱰᱩ, ᱟᱹᱞᱤᱧᱟᱜ ᱪᱮᱱᱮᱞ ᱚᱱᱤᱞ ᱴᱩᱰᱩ ᱨᱮ ᱟᱯᱮ ᱠᱚ ᱥᱟᱹᱜᱩᱱ ᱫᱟᱨᱟᱢ᱾ ᱢᱟ ᱛᱚᱵᱮ ᱠᱷᱟᱱ ᱵᱷᱤᱰᱤᱭᱳ ᱵᱟᱝ ᱵᱤᱞᱚᱢ ᱠᱟᱛᱮ ᱞᱟᱦᱟ ᱥᱮᱫ ᱵᱚᱱ ᱮᱛᱚᱦᱚᱵ ᱮᱫᱟ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱮᱦᱮᱧ ᱫᱚᱞᱤᱧ ᱵᱟᱲᱟᱭ ᱦᱚᱪᱚ ᱯᱮᱭᱟ ᱠᱤ ᱟᱵᱮᱱ ᱡᱮᱭᱥᱮ ᱞᱟᱢᱵᱟ ᱞᱤᱝᱠ, ᱠᱳᱭ ᱣᱮᱵᱥᱟᱭᱤᱴ ᱨᱮᱭᱟᱜ ᱞᱟᱢᱵᱟ ᱞᱤᱝᱠ ᱛᱟᱦᱮᱱ ᱠᱟᱱᱟ, ᱪᱟᱦᱮ ᱠᱳᱭ ᱵᱷᱤ ᱤᱭᱩᱴᱩᱵᱽ, ᱯᱷᱮᱥᱵᱩᱠ ᱨᱮᱭᱟᱜ ᱞᱟᱢᱵᱟ ᱞᱤᱝᱠ ᱛᱟᱦᱮᱱ ᱠᱟᱱ ᱛᱟᱵᱮᱱᱟ, ᱪᱮᱫ ᱞᱮᱠᱟᱛᱮ ᱥᱚᱨᱴ ᱞᱤᱝᱠ ᱵᱮᱱ ᱵᱮᱱᱟᱣ ᱫᱟᱲᱮᱭᱟᱜᱼᱟ, ᱚᱱᱟ ᱨᱮ ᱢᱤᱫᱴᱮᱡ ᱥᱟᱭᱤᱴ ᱨᱮᱞᱤᱧ ᱤᱫᱤᱭᱮᱫ ᱵᱮᱱᱟ᱾ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱠᱨᱳᱢ ᱵᱨᱟᱣᱡᱟᱨ ᱨᱮ ᱪᱟᱞᱟᱜ ᱵᱮᱱ᱾ ᱱᱚᱣᱟ ᱠᱨᱳᱢ ᱵᱨᱟᱣᱡᱟᱨ, ᱚᱱᱟ ᱳᱯᱮᱱ ᱵᱮᱱ, ᱚᱱᱟ ᱨᱮ ᱠᱞᱤᱠ ᱠᱮᱫᱟ ᱵᱮᱱ, ᱚᱱᱟ ᱵᱚᱠᱥ ᱨᱮ ᱥᱟᱨᱪ ᱵᱮᱱ ᱟᱨ ᱚᱱᱟ ᱨᱮ ᱚᱞ ᱵᱮᱱ ᱵᱤᱴᱞᱤ, BITLY, bitly.com᱾ ᱱᱚᱜᱼᱚᱭ ᱞᱟᱝ ᱪᱮᱛᱟᱱ ᱨᱮ ᱦᱮᱡ ᱮᱱᱟ, ᱱᱚᱜᱼᱚᱭ ᱞᱟᱝ bitly.com ᱦᱮᱡ ᱮᱱᱟ, ᱱᱚᱜᱼᱚᱭ ᱞᱟᱝ, ᱱᱚᱜᱼᱚ ᱱᱚᱣᱟ ᱵᱤᱴᱞᱤ᱾ ᱛᱚ ᱱᱚᱣᱟ ᱨᱮ ᱟᱵᱮᱱ ᱫᱚ ᱠᱞᱤᱠ ᱵᱮᱱ᱾ ᱱᱚᱣᱟ ᱨᱮ ᱡᱮᱭᱥᱮ ᱵᱮᱱ ᱠᱞᱤᱠ ᱛᱚ ᱠᱩᱪ ᱤᱱᱴᱟᱨᱯᱷᱮᱥ ᱞᱟᱲᱟᱜᱼᱟ, ᱧᱮᱞᱟᱵᱮᱱ ᱫᱷᱤᱨᱮ ᱫᱷᱤᱨᱮ ᱛᱮ᱾ ᱱᱚᱜᱼᱚᱭ ᱱᱚᱝᱠᱟ ᱧᱮᱞ ᱫᱟᱵᱮᱱ ᱠᱤ ᱚᱴᱳᱢᱮᱴᱤᱠ ᱦᱮᱡ ᱮᱱᱟ ᱵᱤᱴᱞᱤ ᱨᱮᱭᱟᱜ᱾ ᱱᱚᱜᱼᱚᱭ ᱞᱟᱝ ᱦᱤᱡᱩᱜ ᱠᱟᱱᱟ, ᱱᱚᱜᱼᱚᱭ ᱞᱟᱝ ᱦᱮᱡ ᱮᱱᱟ᱾ ᱛᱚ ᱟᱵ ᱱᱚᱣᱟ ᱪᱮᱛᱟᱱ ᱥᱮᱫ ᱱᱚᱜᱼᱚᱭ ᱞᱟᱝ ᱵᱤᱴᱞᱤ ᱨᱮᱵᱮᱱ ᱡᱮᱭᱥᱮ ᱵᱮᱱ ᱮᱱᱴᱟᱨᱟ, ᱛᱚ ᱚᱴᱳᱢᱮᱴᱤᱠ ᱱᱚᱣᱟ ᱴᱷᱮᱡ ᱚᱞ ᱫᱟᱭ ᱠᱤ ᱱᱚᱣᱟ ᱴᱷᱮᱡ ᱟᱵᱮᱱ ᱞᱚᱝ, ᱡᱮᱭᱥᱮ ᱱᱚᱰᱮ ᱦᱩᱭᱩᱜ ᱠᱟᱱ ᱛᱟᱵᱮᱱᱟ, ᱟᱵᱮᱱ ᱱᱚᱰᱮ ᱫᱚ ᱞᱚᱝ ᱣᱟᱞᱟ ᱡᱟᱦᱟᱸᱴᱟᱜ ᱞᱤᱝᱠ ᱠᱚᱯᱤ ᱠᱟᱛᱮ ᱵᱮᱱ ᱟᱹᱜᱩᱭᱟ, ᱱᱚᱰᱮ ᱵᱮᱱ ᱯᱮᱥᱴᱟ᱾ ᱩᱥᱠᱮ ᱵᱟᱫ ᱟᱨ ᱱᱚᱣᱟ ᱞᱟᱛᱟᱨ ᱨᱮ ᱩᱫᱩᱜ ᱟᱛᱟᱵᱮᱱᱟᱭ, ᱡᱮᱭᱥᱮ ᱠᱤ ᱱᱚᱜᱼᱚᱭ ᱱᱚᱰᱮ ᱚᱴᱳᱢᱮᱴᱤᱠ ᱱᱚᱣᱟ ᱴᱷᱮᱡ ᱥᱚᱨᱴ ᱞᱤᱝᱠ ᱠᱟᱛᱮ ᱮᱢᱟ ᱦᱟᱛᱟᱵᱮᱱᱟᱭ᱾ ᱛᱚ ᱟᱹᱞᱤᱧ ᱚᱱᱠᱟᱜᱮ ᱢᱤᱫᱴᱮᱡ ᱱᱚᱜᱼᱚ ᱱᱚᱣᱟ ᱨᱮ ᱢᱤᱫᱴᱮᱡ ᱞᱤᱝᱠ, ᱡᱮᱭᱥᱮ ᱠᱤ ᱱᱚᱜᱼᱚᱭ ᱞᱟᱝ ᱢᱤᱫᱴᱮᱡ ᱮᱢᱟᱡᱚᱱ ᱨᱮᱭᱟᱜ ᱞᱤᱝᱠ ᱱᱚᱰᱮ ᱞᱤᱧ ᱥᱮᱴ ᱟᱠᱟᱫᱟ᱾ ᱛᱚ ᱟᱹᱞᱤᱧ ᱱᱚᱣᱟ ᱞᱤᱝᱠ ᱞᱤᱧ ᱠᱚᱯᱤᱭᱮᱫᱟ, ᱩᱫᱩᱜ ᱟᱵᱮᱱ ᱠᱟᱱᱟᱞᱤᱧ ᱠᱚᱯᱤ ᱠᱟᱛᱮ ᱱᱚᱣᱟ ᱨᱮ ᱞᱤᱝᱠ, ᱡᱮᱭᱥᱮ ᱞᱤᱝᱠ ᱞᱤᱧ ᱠᱚᱯᱤᱭᱮᱫᱟ᱾ ᱡᱮᱭᱥᱮ ᱱᱚᱜᱼᱚᱭ ᱠᱚᱯᱤ ᱠᱮᱫᱟᱞᱤᱧ ᱞᱤᱝᱠ, ᱟᱨ ᱱᱚᱣᱟ ᱞᱤᱝᱠ ᱫᱚ ᱛᱤᱱᱟᱹᱜ ᱡᱮᱞᱮᱧ ᱢᱮᱱᱟᱜᱼᱟ ᱚᱱᱟ ᱞᱤᱧ ᱩᱫᱩᱜ ᱟᱵᱮᱱ ᱠᱟᱱᱟ᱾ ᱥᱚᱵᱥᱮ ᱯᱮᱦᱞᱮ ᱱᱚᱣᱟ ᱞᱤᱧ ᱢᱤᱱᱤᱢᱟᱭᱤᱡᱽ ᱮᱫᱟ᱾ ᱢᱤᱱᱤᱢᱟᱭᱤᱡᱽ ᱠᱟᱛᱮ ᱞᱤᱧ ᱩᱫᱩᱜ ᱟᱵᱮᱱ ᱠᱟᱱᱟ ᱠᱤ ᱟᱠᱷᱤᱨ ᱛᱤᱱᱟᱹᱜ ᱞᱟᱢᱵᱟ ᱞᱤᱝᱠ᱾ ᱱᱚᱰᱮ ᱞᱤᱧ ᱯᱮᱥᱴ ᱮᱫᱟ᱾ ᱱᱚᱜᱼᱚᱭ ᱞᱟᱝ ᱛᱤᱱᱟᱹᱜ ᱞᱟᱢᱵᱟ ᱞᱤᱝᱠ ᱢᱮᱱᱟᱜᱼᱟ᱾ ᱛᱚ ᱟᱹᱞᱤᱧ ᱱᱚᱣᱟ ᱞᱟᱢᱵᱟ ᱞᱤᱝᱠ ᱪᱮᱫ ᱞᱮᱠᱟᱛᱮ ᱥᱚᱨᱴ ᱠᱟᱛᱮ ᱞᱤᱧ ᱩᱫᱩᱜ ᱟᱵᱮᱱᱟ᱾ ᱡᱮᱭᱥᱮ ᱱᱚᱜᱼᱚᱭ ᱞᱟᱝ, ᱱᱚᱜᱼᱚᱭ ᱡᱮᱭᱥᱮ ᱵᱤᱱ ᱱᱚᱣᱟ ᱵᱮᱱ ᱠᱞᱤᱠᱟ, ᱩᱫᱩᱜ ᱟᱵᱮᱱ ᱠᱟᱹᱱᱟᱹᱧ᱾ ᱱᱚᱣᱟ ᱡᱮᱭᱥᱮ ᱵᱮᱱ ᱠᱞᱤᱠᱟ ᱱᱚᱣᱟ URL ᱨᱮ, ᱱᱚᱣᱟ ᱚᱴᱳᱢᱮᱴᱤᱠ ᱱᱚᱰᱮ ᱪᱟᱞᱟᱣ ᱩᱛᱟᱹᱨᱚᱜᱼᱟ ᱵᱮᱱ᱾ ᱥᱚᱨᱤ, ᱱᱚᱜᱼᱚᱭ ᱞᱟᱝ ᱵᱮᱱ ᱪᱟᱞᱟᱣ ᱩᱛᱟᱹᱨᱚᱜᱼᱟ᱾ ᱛᱚ ᱟᱹᱞᱤᱧ ᱚᱱᱠᱟ ᱜᱮᱞᱤᱧ ᱩᱫᱩᱜ ᱟᱵᱮᱱ ᱠᱟᱱᱟ ᱥᱚᱨᱴ ᱞᱤᱝᱠ ᱠᱟᱛᱮ ᱵᱮᱱᱟᱣ ᱠᱟᱛᱮ᱾ ᱛᱚ ᱚᱱᱟ ᱞᱟᱹᱜᱤᱫ ᱵᱮᱠ ᱞᱤᱧ ᱪᱟᱞᱟᱜ ᱠᱟᱱᱟ, ᱱᱚᱣᱟ ᱞᱤᱧ ᱢᱤᱱᱤᱢᱟᱭᱤᱡᱽ ᱮᱫᱟ᱾ ᱩᱥᱠᱮ ᱵᱟᱫ ᱡᱟᱦᱟᱸ ᱨᱮᱞᱤᱧ ᱤᱫᱤ ᱞᱮᱫ ᱵᱮᱱᱟ ᱚᱸᱰᱮ ᱨᱮ, ᱱᱚᱜᱼᱚᱭ ᱵᱤᱴᱞᱤ ᱨᱮ ᱱᱚᱰᱮ ᱞᱚᱝ ᱡᱮᱭᱥᱮ ᱚᱱᱟ ᱴᱷᱮᱱ ᱞᱤᱝᱠ ᱟᱹᱞᱤᱧ ᱞᱤᱧ ᱠᱚᱯᱤᱭᱮᱫᱟ, ᱠᱚᱯᱤ ᱠᱟᱹᱫᱟᱹᱧ ᱮᱱᱟᱝ ᱨᱮ᱾ ᱱᱚᱜᱼᱚᱭ ᱞᱟᱢᱵᱟ ᱞᱤᱝᱠ, ᱡᱮᱭᱥᱮ ᱱᱚᱣᱟ ᱥᱚᱨᱴ ᱨᱮᱞᱤᱧ ᱠᱞᱤᱠᱟ ᱛᱚ ᱚᱴᱳᱢᱮᱴᱤᱠ ᱱᱚᱰᱮ ᱥᱚᱨᱴᱚᱜᱼᱟ᱾ ᱱᱚᱜᱼᱚᱭ ᱞᱟᱝ ᱥᱚᱨᱴ ᱮᱱᱟ᱾ ᱧᱮᱞ ᱫᱟᱲᱮᱭᱟᱜᱼᱟ ᱵᱮᱱ ᱠᱤ ᱱᱚᱰᱮ ᱦᱚᱸ ᱠᱚᱯᱤ ᱥᱚᱨᱴ ᱮᱱᱟ ᱟᱨ ᱱᱟᱰᱮ ᱦᱚᱸ ᱚᱱᱟ ᱨᱮᱭᱟᱜ ᱠᱚᱯᱤ ᱢᱮᱱᱟᱜᱼᱟ᱾ ᱛᱚ ᱡᱟᱦᱟᱸ ᱴᱷᱮᱱ ᱱᱚᱜᱼᱚᱭ ᱞᱟᱝ ᱱᱚᱰᱮ ᱫᱚ ᱞᱟᱢᱵᱟ ᱞᱤᱝᱠ ᱢᱮᱱᱟᱜᱼᱟ, ᱱᱚᱜᱼᱚᱭ ᱧᱮᱞ ᱫᱟᱵᱮᱱ ᱚᱱᱟ ᱞᱟᱢᱵᱟ ᱞᱤᱝᱠ ᱢᱮᱱᱟᱜᱼᱟ, ᱱᱚᱣᱟ ᱦᱚᱸ ᱞᱟᱢᱵᱟ ᱞᱤᱝᱠ ᱢᱮᱱᱟᱜᱼᱟ᱾ ᱛᱚ ᱱᱚᱰᱮ ᱠᱷᱚᱱ ᱵᱮᱱ ᱠᱚᱯᱤ ᱫᱟᱲᱮᱭᱟᱜᱼᱟ᱾ ᱱᱚᱜᱼᱚᱭ ᱠᱚᱯᱤᱭᱮᱱᱟ᱾ ᱠᱚᱯᱤ ᱠᱟᱛᱮᱫ ᱯᱷᱤᱨ ᱚᱱᱟ ᱚᱸᱰᱮ ᱜᱮᱞᱤᱧ ᱤᱫᱤ ᱠᱟᱛᱮᱫ ᱞᱤᱧ ᱯᱮᱥᱴ ᱟᱵᱮᱱ ᱠᱟᱱᱟ᱾ ᱛᱚ ᱱᱚᱜᱼᱚᱭ ᱞᱤᱧ ᱪᱟᱞᱟᱜ ᱠᱟᱱᱟ, ᱚᱱᱟ ᱨᱮᱜᱮ ᱱᱚᱰᱮ ᱞᱤᱧ ᱯᱮᱥᱴ ᱮᱫᱟ᱾ ᱱᱚᱜᱼᱚᱭ ᱞᱟᱝ ᱵᱮᱱ ᱧᱮᱞ ᱫᱟᱲᱮᱭᱟᱜᱼᱟ ᱠᱤ ᱛᱤᱱᱟᱹᱜ ᱥᱚᱨᱴ ᱛᱟᱹᱨᱤᱠᱟ ᱛᱮ ᱦᱩᱭᱱᱟ᱾ ᱱᱚᱜᱼᱚᱭ ᱞᱟᱝ ᱪᱮᱛᱟᱱ ᱨᱮ ᱚᱱᱟ ᱨᱮᱭᱟᱜ ᱜᱮ ᱥᱮᱢ ᱴᱩ ᱥᱮᱢ ᱞᱟᱢᱵᱟ ᱞᱤᱝᱠ ᱠᱟᱱᱟ ᱟᱨ ᱱᱚᱣᱟ ᱜᱮ ᱥᱚᱨᱴᱠᱟᱴ ᱞᱤᱝᱠ ᱠᱟᱱᱟ᱾ ᱭᱟᱱᱤ ᱟᱵᱮᱱ ᱫᱚ ᱞᱟᱢᱵᱟ ᱞᱤᱝᱠ ᱟᱵᱮᱱ ᱥᱚᱨᱴᱠᱟᱴ ᱨᱩᱯ ᱛᱮᱵᱮᱱ ᱠᱚᱨᱟᱣ ᱫᱟᱲᱮᱭᱟᱜᱼᱟ᱾ ᱥᱚᱨᱤ, ᱠᱷᱩᱜ ᱧᱟᱢ ᱟᱠᱟᱫ ᱞᱤᱧᱟ᱾ ᱛᱚ ᱧᱮᱞ ᱟᱵᱮᱱ ᱠᱤ ᱱᱚᱣᱟ ᱞᱟᱢᱵᱟ ᱞᱤᱝᱠ ᱨᱮ ᱡᱮᱭᱥᱮ ᱞᱤᱧ ᱠᱞᱤᱠ ᱠᱮᱫᱟ, ᱚᱸᱰᱮ ᱜᱮᱞᱤᱧ ᱪᱟᱞᱟᱜᱼᱟ᱾ ᱡᱮᱭᱥᱮ ᱥᱚᱨᱴ ᱞᱤᱝᱠ ᱨᱮᱞᱤᱧ ᱠᱞᱤᱠ ᱠᱟᱛᱮ ᱞᱤᱧ ᱩᱫᱩᱜ ᱟᱵᱮᱱ ᱠᱟᱱᱟ᱾ ᱱᱚᱜᱼᱚᱭ ᱥᱚᱨᱴ ᱞᱤᱝᱠ ᱨᱮᱞᱤᱧ ᱠᱞᱤᱠ ᱠᱮᱫᱟ ᱡᱮᱭᱥᱮ, ᱛᱚ ᱚᱴᱳᱢᱮᱴᱤᱠ ᱡᱟᱦᱟᱸ ᱨᱮ ᱱᱚᱜᱼᱚᱭ ᱞᱟᱝ ᱵᱤᱴᱞᱤ ᱠᱷᱚᱱ ᱰᱟᱭᱨᱮᱠᱴ ᱤᱫᱤ ᱠᱮᱫ ᱞᱤᱧᱟ ᱚᱸᱰᱮ ᱜᱮ᱾ ᱱᱚᱜᱼᱚᱭ ᱞᱟᱝ ᱱᱚᱜᱼᱚᱭ ᱞᱤᱝᱠ, ᱱᱚᱜᱼᱚ ᱱᱚᱣᱟ ᱮᱱᱟᱝ ᱞᱤᱝᱠ, ᱱᱚᱣᱟ ᱞᱤᱝᱠ ᱞᱤᱧ ᱠᱚᱯᱤ ᱞᱮᱫᱟ ᱦᱟᱸᱰᱮ ᱠᱷᱚᱱ᱾ ᱛᱚ ᱱᱚᱜᱼᱚᱭ ᱞᱟᱝ ᱚᱴᱳᱢᱮᱴᱤᱠ ᱱᱚᱰᱮ ᱟᱹᱜᱩ ᱠᱮᱫ ᱞᱤᱧᱟ᱾ ᱟᱵᱮᱱ ᱦᱚᱸ ᱡᱩᱫᱤ ᱡᱟᱦᱟᱱᱟᱜ ᱜᱮ ᱞᱟᱢᱵᱟ ᱞᱚᱝ ᱛᱟᱦᱮᱱᱟ, ᱞᱚᱝ ᱵᱟᱞᱟ ᱦᱚᱸ ᱠᱞᱤᱠ ᱞᱮᱠᱷᱟᱡ ᱜᱮ ᱚᱸᱰᱮ ᱜᱮ ᱤᱫᱤ ᱵᱮᱱᱟᱭ᱾ ᱡᱮᱭᱥᱮ ᱞᱟᱢᱵᱟ ᱞᱤᱝᱠ ᱫᱚ ᱪᱮᱫ ᱦᱩᱭᱩᱜ ᱠᱟᱱᱟ, ᱟᱵᱮᱱ ᱡᱟᱦᱟᱸ ᱨᱮᱵᱮᱱ ᱥᱮᱭᱟᱨᱟ, ᱡᱟᱦᱟᱸ ᱨᱮᱵᱮᱱ ᱟᱵᱮᱱ ᱵᱮᱱ ᱠᱚᱯᱤᱭᱟ, ᱛᱚ ᱚᱱᱟ ᱜᱮ ᱵᱚᱦᱩᱛ ᱞᱟᱢᱵᱟ ᱡᱟᱭᱜᱟ ᱦᱟᱛᱟᱣ ᱮᱫᱟ᱾ ᱞᱮᱠᱤᱱ ᱱᱚᱣᱟ ᱥᱚᱨᱴᱠᱟᱴ ᱛᱮ ᱟᱵᱮᱱ ᱵᱮᱱ ᱡᱩᱫᱤ ᱠᱨᱤᱭᱮᱴ ᱠᱟᱛᱮ ᱵᱮᱱ ᱫᱚᱦᱚ ᱠᱟᱜᱼᱟ, ᱛᱟᱵᱮᱱ ᱥᱚᱨᱴ ᱞᱤᱝᱠ ᱱᱚᱣᱟ ᱟᱵᱮᱱ ᱵᱮᱱ ᱵᱮᱱᱟᱣ ᱫᱟᱲᱮᱭᱟᱜᱼᱟ᱾ ᱚᱱᱟ ᱞᱟᱹᱜᱤᱫ ᱫᱚ ᱟᱵᱮᱱ ᱫᱚ ᱠᱨᱳᱢ ᱵᱨᱟᱣᱡᱟᱨ ᱨᱮ ᱪᱟᱞᱟᱣ ᱠᱟᱛᱮ ᱵᱤᱴᱞᱤ ᱨᱮ ᱪᱟᱞᱟᱜ ᱵᱮᱱ᱾ ᱠᱞᱤᱠ ᱞᱮᱠᱷᱟᱡ ᱜᱮ ᱟᱵᱮᱱ ᱡᱮᱭᱥᱮ ᱞᱟᱢᱵᱟ ᱞᱤᱝᱠ ᱛᱟᱦᱮᱱ ᱠᱟᱱᱟ, ᱚᱱᱟ ᱞᱟᱢᱵᱟ ᱞᱤᱝᱠ ᱫᱚ ᱱᱚᱰᱮ ᱤᱭᱟᱹᱭ ᱵᱮᱱ, ᱱᱚᱰᱮ ᱠᱚᱯᱤ ᱯᱮᱥᱴ ᱵᱮᱱ᱾ ᱩᱥᱠᱮ ᱵᱟᱫ ᱡᱮᱭᱥᱮ ᱥᱚᱨᱴ ᱨᱮᱵᱮᱱ ᱫᱟᱵᱟᱣᱟ, ᱚᱴᱳᱢᱮᱴᱤᱠ ᱟᱵᱮᱱᱟᱜ ᱥᱚᱨᱴ ᱞᱤᱝᱠ ᱵᱮᱱᱟᱣ ᱠᱟᱛᱮ ᱚᱴᱳᱢᱮᱴᱤᱠ ᱟᱵᱮᱱ ᱠᱨᱤᱭᱮᱴᱚᱜ ᱛᱟᱵᱮᱱᱟ᱾ ᱜᱟᱭᱡᱽ, ᱟᱹᱞᱤᱧ ᱞᱤᱧ ᱵᱩᱡᱽ ᱫᱟᱲᱮᱭᱟᱫᱟ ᱠᱤ ᱟᱵᱮᱱ bitly.com ᱛᱮ ᱟᱵᱮᱱ ᱞᱚᱝ ᱡᱟᱦᱟᱸᱴᱟᱜ ᱞᱤᱝᱠ ᱛᱟᱦᱮᱱ ᱛᱟᱵᱮᱱᱟ, ᱪᱟᱦᱮ ᱣᱮᱵᱥᱟᱭᱤᱴ ᱦᱩᱭᱱᱟ, ᱤᱭᱩᱴᱩᱵᱽ ᱦᱩᱭᱱᱟ, ᱯᱷᱮᱥᱵᱩᱠ ᱨᱮ ᱡᱟᱦᱟᱱᱟᱜ ᱞᱚᱝ ᱥᱟᱭᱤᱴ ᱨᱮ ᱟᱵᱮᱱ ᱞᱤᱝᱠ ᱟᱵᱮᱱ ᱥᱚᱨᱴᱠᱟᱴ ᱨᱩᱯ ᱛᱮᱵᱮᱱ ᱠᱨᱤᱭᱮᱴ ᱫᱟᱲᱮᱭᱟᱜᱼᱟ ᱟᱨ ᱡᱟᱦᱟᱸ ᱨᱮᱵᱮᱱ ᱥᱮᱭᱟᱨ ᱫᱟᱲᱮᱭᱟᱜᱼᱟ᱾ ᱛᱚᱵᱮ ᱜᱟᱛᱮ ᱠᱚ, ᱡᱩᱫᱤ ᱟᱹᱞᱤᱧᱟᱜ ᱵᱷᱤᱰᱤᱭᱳ ᱯᱮ ᱠᱩᱥᱤᱭᱟᱫᱟ, ᱛᱚ ᱛᱷᱚᱲᱟ ᱜᱟᱱ ᱠᱚᱢᱮᱱᱴ ᱠᱟᱛᱟᱞᱤᱧ ᱯᱮ, ᱟᱨ ᱱᱚᱝᱠᱟ ᱜᱮ ᱵᱷᱤᱰᱤᱭᱳ ᱧᱟᱢ ᱞᱟᱹᱜᱤᱫ ᱫᱚ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱜ᱾